ᱵᱚᱭᱦᱟ, ᱥᱟᱱᱟᱢ ᱠᱷᱚᱱᱟᱜ ᱢᱟᱲᱟᱝ ᱛᱮ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱟᱥᱤᱨᱵᱟᱫᱽ ᱟᱛᱟᱝ ᱠᱟᱹᱛᱤᱧ ᱯᱮ᱾ ᱟᱫᱚ ᱡᱟᱦᱟᱸ ᱞᱮᱠᱟ ᱜᱮ ᱛᱮᱦᱮᱧ ᱦᱚᱸ ᱢᱤᱫᱴᱟᱝ ᱟᱨᱚ ᱱᱟᱣᱟ ᱛᱷᱩᱛᱤ ᱱᱚᱣᱟ ᱵᱷᱤᱰᱤᱭᱳ ᱨᱤᱧ ᱟᱹᱜᱩ ᱟᱠᱟᱫ ᱛᱟᱵᱚᱱᱟ᱾ ᱛᱚ ᱢᱟ ᱮᱱᱠᱷᱟᱱ ᱚᱱᱟ ᱛᱷᱩᱛᱤ ᱦᱚᱸᱵᱚᱱ ᱟᱸᱡᱚᱢ ᱥᱟᱸᱜᱮ ᱠᱟᱜ ᱢᱟ᱾ ᱟᱫᱚ ᱛᱮᱦᱮᱧ ᱡᱟᱦᱟᱸᱧ ᱛᱷᱩᱛᱤ ᱟᱸᱡᱚᱢ ᱟᱵᱚᱱ ᱠᱟᱱᱟ, ᱚᱱᱟ ᱫᱚ ᱦᱩᱭᱩᱜ ᱠᱟᱱᱟ ᱯᱮᱲᱟ ᱤᱫᱤ ᱠᱟᱛᱮ ᱜᱮ᱾ ᱢᱮᱱ ᱠᱟᱛᱷᱟ ᱛᱮᱫᱚ ᱛᱮᱦᱮᱧᱟᱜ ᱛᱷᱩᱛᱤ ᱨᱮᱱᱟᱜ ᱧᱩᱛᱩᱢ ᱫᱚ ᱦᱩᱭᱩᱜ ᱠᱟᱱᱟ ᱯᱮᱲᱟ᱾ ᱟᱵᱚ ᱫᱚ ᱱᱚᱝᱠᱟ ᱵᱚᱱ ᱢᱚᱱᱮ ᱡᱚᱝᱟ ᱡᱮ ᱤᱧ ᱢᱟᱢᱟ ᱚᱲᱟᱜ, ᱠᱟᱠᱤ ᱚᱲᱟᱜ, ᱠᱩᱢᱟᱹᱝ ᱚᱲᱟᱜ ᱟᱨ ᱤᱧᱟᱹᱜ ᱱᱟᱹᱭᱦᱟᱹᱨ, ᱵᱟᱞᱟᱥᱟᱠᱟ ᱚᱲᱟᱜ ᱟᱨ ᱯᱷᱩᱞ ᱯᱮᱲᱟ ᱚᱲᱟᱜ ᱜᱮ ᱯᱮᱲᱟ ᱚᱲᱟᱜ ᱫᱚᱵᱚᱱ ᱢᱚᱱᱮ ᱡᱚᱝᱟ᱾ ᱟᱨ ᱚᱠᱚᱭ ᱠᱚ ᱛᱩᱞᱩᱡ ᱦᱤᱨᱤ ᱦᱤᱯᱤᱨᱤ ᱥᱟᱹᱜᱟᱹᱭ ᱢᱮᱱᱟᱜ ᱛᱟᱵᱚᱱᱟ, ᱩᱱᱠᱩ ᱜᱮ ᱯᱮᱲᱟ ᱛᱟᱵᱚᱱ ᱫᱚ᱾ ᱢᱮᱱᱠᱷᱟᱱ ᱱᱚᱣᱟ ᱫᱷᱩᱲᱤ ᱫᱷᱟᱹᱨᱛᱤ ᱨᱮ ᱚᱠᱚᱭ ᱯᱮᱲᱟ ᱚᱠᱚᱭ ᱫᱚ ᱵᱟᱝ, ᱚᱱᱟ ᱵᱟᱰᱟᱭ ᱞᱟᱹᱜᱤᱫ ᱛᱮᱫᱚ ᱡᱟᱹᱱᱤᱡ ᱩᱱᱟᱹᱜ ᱜᱟᱹᱦᱤᱨ ᱥᱮᱫ ᱫᱚ ᱵᱟᱝ ᱵᱚᱱ ᱪᱟᱞᱟᱜ ᱠᱟᱱ ᱜᱮᱭᱟ᱾ ᱤᱧ ᱟᱨ ᱟᱢ ᱢᱟ ᱯᱮᱲᱟ ᱢᱟ ᱦᱮᱸ ᱜᱮ, ᱚᱱᱟ ᱥᱟᱶᱛᱮ ᱯᱮᱲᱟ ᱥᱟᱹᱜᱟᱹᱭ ᱴᱷᱟᱶ ᱫᱚ ᱟᱭᱢᱟ ᱴᱷᱟᱶ ᱨᱮᱜᱮ ᱢᱮᱱᱟᱜ ᱟᱠᱟᱫ ᱛᱟᱵᱚᱱᱟ᱾ ᱱᱩᱭ ᱫᱷᱟᱹᱨᱛᱤ ᱦᱚᱸ ᱟᱵᱚᱱᱤᱡ ᱯᱮᱲᱟ ᱠᱟᱱ ᱜᱮᱭᱟᱭ᱾ ᱩᱱᱤ ᱫᱷᱟᱹᱨᱛᱤ ᱧᱩᱛᱩᱢᱟᱱ ᱯᱮᱲᱟ ᱴᱷᱮᱱ ᱦᱚᱸᱛᱚ ᱟᱵᱚ ᱫᱚ ᱦᱤᱨᱤ ᱫᱚᱵᱚᱱ ᱦᱮᱡ ᱟᱠᱟᱱᱟ᱾ ᱟᱫᱚ ᱟᱵᱚ ᱦᱚᱸ ᱚᱠᱚᱭ ᱠᱚᱠᱚ ᱦᱤᱨᱤᱭᱮᱫ ᱵᱚᱱᱟ, ᱚᱱᱟ ᱦᱚᱸᱛᱚ ᱧᱮᱞ ᱞᱟᱹᱠᱛᱤ ᱢᱮᱱᱟᱜ ᱟᱠᱟᱫ ᱛᱟᱵᱚᱱᱟ᱾ ᱱᱚᱜᱼᱚᱭ ᱧᱮᱞ ᱵᱟᱵᱚᱱ ᱢᱮᱥᱮ, ᱢᱟᱜᱽ ᱵᱚᱸᱜᱟ ᱯᱟᱲᱟᱣ ᱥᱟᱶ ᱥᱟᱶᱛᱮ ᱫᱟᱨᱮ ᱱᱟᱹᱲᱤ ᱨᱮ ᱱᱟᱣᱟ ᱥᱟᱠᱟᱢ ᱦᱚᱸᱭ ᱦᱤᱨᱤ ᱤᱫᱤᱭᱮᱫ ᱵᱚᱱᱟ᱾ ᱚᱱᱠᱟᱜᱮ ᱟᱡᱟᱜ ᱚᱠᱛᱚ ᱨᱮ ᱵᱟᱦᱟ ᱟᱨ ᱡᱚ ᱠᱚᱦᱚᱸᱭ ᱦᱤᱨᱤ ᱤᱫᱤᱭᱮᱫ ᱵᱚᱱᱟ᱾ ᱚᱱᱠᱟᱜᱮ ᱟᱭᱢᱟ ᱡᱤᱵᱽᱼᱡᱤᱭᱟᱹᱞᱤ ᱠᱚᱦᱚᱸ ᱠᱚ ᱦᱤᱨᱤ ᱤᱫᱤᱭᱮᱫ ᱵᱚᱱᱟ᱾ ᱩᱱᱠᱩᱣᱟᱜ ᱦᱤᱨᱤ ᱦᱤᱯᱤᱨᱤ ᱫᱚ ᱟᱵᱚ ᱛᱟᱞᱟᱨᱮ ᱟᱯᱱᱟᱨ ᱠᱟᱛᱮ ᱩᱱᱟᱹᱜ ᱜᱟᱹᱦᱤᱨ ᱢᱮᱫ ᱛᱮᱫᱚ ᱵᱟᱝ ᱵᱚᱱ ᱧᱮᱞᱮᱫ ᱠᱟᱱᱟ᱾ ᱟᱵᱚᱣᱟᱜ ᱢᱟᱹᱱᱢᱤ ᱡᱚᱱᱚᱢ ᱨᱮᱫᱚ ᱟᱭᱢᱟ ᱥᱮᱫ ᱛᱮ ᱦᱤᱨᱤ ᱦᱤᱯᱤᱨᱤ ᱡᱚᱯᱲᱟᱣ ᱫᱚ ᱢᱮᱱᱟᱜ ᱟᱠᱟᱫ ᱛᱟᱵᱚᱱᱟ᱾ ᱱᱩᱭ ᱦᱚᱭ ᱦᱚᱸ ᱢᱤᱫ ᱞᱮᱛᱟᱲ ᱜᱮ ᱟᱵᱚ ᱫᱚ ᱦᱤᱨᱤ ᱟᱠᱟ ᱢᱮᱱᱟᱭ ᱜᱮᱭᱟ᱾ ᱨᱤᱢᱤᱞ ᱦᱚᱸ ᱟᱡ ᱞᱮᱠᱟ ᱥᱟᱡᱟᱣ ᱠᱟᱛᱮ ᱫᱟᱜ ᱡᱟᱹᱲᱤ ᱥᱟᱶᱛᱮ ᱵᱚᱪᱷᱚᱨ ᱵᱚᱪᱷᱚᱨ ᱜᱮ ᱦᱤᱨᱤ ᱤᱫᱤᱭᱮᱫ ᱵᱚᱱᱟᱭ᱾ ᱱᱚᱜᱼᱚᱭ ᱥᱟᱞ ᱥᱮᱨᱢᱟ ᱦᱚᱸ ᱟᱡᱟᱜ ᱦᱟᱹᱴᱤᱧ ᱛᱟᱞᱟ ᱛᱮᱜᱮᱭ ᱦᱤᱨᱤ ᱤᱫᱤᱭᱮᱫ ᱵᱚᱱᱟ᱾ ᱵᱟᱹᱭᱥᱟᱹᱠᱷ ᱡᱷᱮᱸᱴ ᱵᱚᱸᱜᱟ ᱫᱚ ᱞᱚᱞᱚ ᱥᱤᱛᱩᱝ ᱥᱟᱶᱛᱮ ᱦᱤᱨᱤ ᱤᱫᱤᱭᱮᱫ ᱵᱚᱱᱟᱭ᱾ ᱟᱥᱟᱲ ᱥᱟᱱ ᱵᱚᱸᱜᱟ ᱫᱚ ᱫᱟᱜ ᱡᱟᱹᱯᱩᱫ ᱥᱟᱶᱛᱮ ᱦᱤᱨᱤ ᱤᱫᱤᱭᱮᱫ ᱵᱚᱱᱟᱭ᱾ ᱟᱨ ᱟᱸᱜᱷᱟᱲ ᱯᱩᱥ ᱵᱚᱸᱜᱟ ᱫᱚ ᱨᱮᱭᱟᱲ ᱨᱟᱵᱟᱝ ᱛᱟᱞᱟᱛᱮ ᱦᱤᱨᱤ ᱤᱫᱤᱭᱮᱫ ᱵᱚᱱᱟᱭ᱾ ᱱᱩᱭ ᱫᱟᱜ ᱧᱩᱛᱩᱢᱟᱱ ᱯᱮᱲᱟ ᱫᱚ ᱟᱵᱚ ᱥᱚᱦᱚᱫ ᱠᱟᱛᱮ ᱪᱟᱥ ᱟᱵᱟᱫ ᱦᱚᱪᱚᱭᱮᱫ ᱵᱚᱱᱟᱭ ᱟᱨ ᱦᱩᱲᱩ ᱪᱟᱣᱞᱮ ᱟᱨᱡᱟᱣ ᱠᱟᱛᱮ ᱡᱚᱢ ᱵᱟᱧᱪᱟᱣ ᱦᱚᱪᱚᱭᱮᱫ ᱵᱚᱱᱟᱭ᱾ ᱱᱚᱣᱟ ᱡᱤᱭᱚᱱ ᱨᱮᱫᱚ ᱟᱵᱚ ᱫᱩᱠ ᱟᱨ ᱥᱩᱠ ᱛᱟᱞᱟ ᱛᱮᱜᱮ ᱵᱤᱛᱟᱹᱣ ᱯᱟᱨᱚᱢ ᱤᱫᱤ ᱦᱩᱭᱩᱜ ᱠᱟᱱ ᱛᱟᱵᱚᱱᱟ᱾ ᱚᱱᱟ ᱫᱩᱠ ᱚᱠᱛᱚ ᱨᱮ ᱫᱩᱠ ᱦᱚᱸᱭ ᱦᱤᱨᱤᱭᱮᱫ ᱵᱚᱱᱟ ᱟᱨ ᱥᱩᱠ ᱚᱠᱛᱚ ᱨᱮ ᱥᱩᱠ ᱦᱚᱸᱭ ᱦᱤᱨᱤᱭᱮᱫ ᱵᱚᱱᱟ᱾ ᱚᱱᱟ ᱥᱩᱢᱩᱝ ᱫᱚ ᱵᱟᱝ, ᱚᱱᱟ ᱥᱟᱶᱛᱮ ᱚᱠᱟ ᱚᱠᱟ ᱚᱠᱛᱚ ᱠᱚᱨᱮ ᱫᱚ ᱠᱚᱥᱴᱚ ᱟᱨ ᱥᱟᱥᱮᱛ ᱦᱚᱸᱭ ᱦᱤᱨᱤ ᱤᱫᱤᱭᱮᱫ ᱵᱚᱱᱟ᱾ ᱱᱩᱭ ᱞᱟᱸᱫᱟ ᱧᱩᱛᱩᱢᱟᱱ ᱯᱮᱲᱟ ᱟᱡᱟᱜ ᱞᱟᱸᱫᱟ ᱦᱚᱪᱚ ᱛᱟᱞᱟ ᱛᱮᱜᱮᱭ ᱦᱤᱨᱤ ᱤᱫᱤ ᱜᱚᱫ ᱮᱫ ᱵᱚᱱᱟ ᱟᱨ ᱨᱟᱜ ᱦᱚᱸ ᱨᱟᱜ ᱛᱟᱞᱟ ᱛᱮᱜᱮᱭ ᱦᱤᱨᱤ ᱤᱫᱤ ᱜᱚᱫ ᱮᱫ ᱵᱚᱱᱟ᱾ ᱫᱷᱚᱱ ᱦᱚᱸ ᱟᱵᱚᱭᱤᱡ ᱢᱟᱨᱟᱝ ᱯᱮᱲᱟ ᱠᱟᱱᱟᱭ᱾ ᱩᱱᱤ ᱦᱚᱸ ᱟᱵᱚ ᱴᱷᱮᱱ ᱦᱤᱨᱤ ᱦᱮᱡ ᱠᱟᱛᱮ ᱵᱟᱥᱟ ᱜᱚᱫᱚᱜ ᱠᱟᱱ ᱜᱮᱭᱟᱭ᱾ ᱩᱱᱤ ᱫᱚ ᱟᱡ ᱠᱷᱩᱥᱤ ᱟᱵᱚ ᱛᱮᱜᱮ ᱟᱵᱚ ᱴᱷᱮᱱ ᱠᱷᱚᱱ ᱵᱤᱫᱟᱹᱭ ᱜᱚᱫᱚᱜ ᱜᱮᱭᱟ᱾ ᱟᱨ ᱢᱤᱫ ᱢᱟᱨᱟᱝ ᱯᱮᱲᱟ, ᱩᱱᱤ ᱫᱚ ᱫᱤᱱᱟᱹᱢ ᱦᱤᱞᱳᱜ ᱦᱤᱨᱤ ᱟᱠᱟ ᱜᱮ ᱢᱮᱱᱟᱭ ᱛᱟᱵᱚᱱᱟ᱾ ᱩᱱᱤ ᱫᱚᱭ ᱦᱩᱭᱩᱜ ᱠᱟᱱᱟ ᱴᱟᱠᱟ ᱯᱩᱭᱥᱟᱹ᱾ ᱩᱱᱤ ᱦᱚᱸ ᱚᱱᱠᱟ ᱜᱮ ᱚᱠᱟ ᱚᱠᱟ ᱚᱠᱛᱚ ᱠᱚᱨᱮ ᱪᱚ ᱥᱚᱸᱜᱮ ᱦᱤᱨᱤ ᱦᱮᱡ ᱠᱟᱛᱮ ᱥᱚᱸᱜᱮ ᱛᱮ ᱵᱤᱫᱟᱹᱭᱮ ᱦᱟᱛᱟᱣ ᱜᱚᱫ ᱜᱮᱭᱟ᱾ ᱱᱩᱠᱤᱱ ᱵᱟᱨᱭᱟ ᱯᱮᱲᱟ ᱫᱚ ᱟᱹᱠᱤᱱ ᱦᱚᱸ ᱟᱵᱚ ᱦᱤᱨᱤ ᱦᱚᱪᱚ ᱫᱚ ᱚᱠᱟᱨᱮ ᱡᱮ ᱛᱤᱢᱤᱱ ᱨᱮ ᱦᱤᱨᱤ ᱠᱤᱱ ᱢᱮᱛᱟ ᱵᱚᱱᱟ, ᱚᱱᱟ ᱞᱟᱹᱭ ᱫᱚ ᱚᱠᱛᱚ ᱜᱮᱭ ᱞᱟᱹᱭ ᱫᱟᱲᱮᱭᱟᱵᱚᱱᱟ᱾ ᱢᱟ ᱟᱫᱚ ᱟᱨᱦᱚᱸ ᱢᱤᱫ ᱢᱟᱨᱟᱝ ᱯᱮᱲᱟᱧ ᱩᱭᱦᱟᱹᱨ ᱜᱚᱫ ᱠᱮᱫᱮᱭᱟ᱾ ᱩᱱᱤ ᱢᱟ ᱚᱠᱛᱚ ᱜᱮ, ᱩᱱᱤ ᱦᱚᱸᱛᱚ ᱢᱤᱫ ᱢᱟᱨᱟᱝ ᱯᱮᱲᱟ ᱠᱟᱱ ᱜᱮᱛᱟ ᱵᱚᱱᱟᱭ᱾ ᱤᱧ ᱫᱚ ᱩᱱᱤ ᱚᱠᱛᱚ ᱧᱩᱛᱩᱢᱟᱱ ᱢᱟᱨᱟᱝ ᱯᱮᱲᱟ ᱫᱚ ᱢᱤᱫ ᱢᱟᱹᱱᱟᱱ ᱯᱮᱲᱟ ᱜᱤᱧ ᱢᱮᱛᱟᱭ ᱠᱟᱱ ᱛᱟᱵᱚᱱᱟ᱾ ᱪᱮᱫᱟᱜ ᱥᱮ ᱩᱱᱤ ᱯᱮᱲᱟ ᱫᱚ ᱟᱵᱚ ᱦᱤᱨᱤ ᱤᱫᱤ ᱥᱟᱶᱛᱮ ᱟᱵᱚᱱᱟᱜ ᱡᱤᱭᱚᱱ ᱦᱚᱸᱭ ᱥᱩᱫᱷᱨᱟᱹᱣ ᱦᱚᱴᱚ ᱠᱟᱛᱟ ᱵᱚᱱᱟ᱾ ᱦᱳᱭ, ᱟᱫᱚ ᱱᱩᱭ ᱯᱮᱲᱟ ᱫᱚ ᱚᱠᱛᱚ ᱨᱮᱜᱮ ᱯᱮᱲᱟᱭᱮᱢ, ᱟᱡ ᱴᱷᱮᱱ ᱦᱚᱸ ᱚᱠᱛᱚ ᱨᱮᱜᱮ ᱯᱮᱲᱟ ᱦᱚᱪᱚᱜ ᱢᱮ᱾ ᱱᱩᱭ ᱯᱮᱲᱟ ᱫᱚ ᱮᱠᱟᱞ ᱟᱞᱚᱢ ᱚᱱᱦᱮᱲᱟᱭᱮᱭᱟ᱾ ᱢᱟ ᱟᱫᱚ ᱟᱵᱚ ᱟᱵᱚ ᱛᱮᱜᱮ ᱯᱮᱲᱟ ᱟᱨ ᱢᱟᱹᱱ ᱠᱚᱫᱚ ᱵᱚᱱ ᱡᱤᱭᱟᱹᱲ ᱫᱚᱦᱚ ᱠᱟᱛᱟ ᱵᱚᱱ ᱢᱟ᱾ ᱢᱟ ᱮᱱᱠᱷᱟᱱ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱟᱨ ᱛᱟᱭᱚᱢ ᱫᱟᱨᱟᱢ ᱱᱚᱝᱠᱟᱱ ᱛᱷᱩᱛᱤ ᱠᱚ ᱟᱸᱡᱚᱢ ᱞᱟᱹᱜᱤᱫ ᱛᱮ ᱟᱨᱦᱚᱸ ᱛᱟᱺᱜᱤ ᱛᱟᱲᱟᱜ ᱨᱮ ᱛᱟᱦᱮᱸ ᱠᱚᱜ ᱛᱟᱵᱚᱱ ᱯᱮ᱾